ᱵᱚᱭᱦᱟ ᱵᱚᱱᱟ᱾ ᱯᱷᱮᱨ ᱵᱷᱤ ᱩᱱᱟᱹᱜ ᱠᱟᱛᱷᱟ ᱵᱟᱝ ᱩᱭᱦᱟᱹᱨ ᱠᱟᱛᱮ ᱟᱜᱟᱢ ᱫᱤᱱ ᱵᱚ ᱪᱮᱫ ᱞᱮᱠᱟ ᱥᱩᱞᱩᱠ ᱥᱟᱹᱜᱟᱹᱭ ᱛᱟᱦᱮᱱ ᱛᱟᱵᱚᱱᱟ ᱟᱨ ᱟᱹᱫᱤ ᱡᱟᱹᱛᱤ ᱠᱷᱮᱨᱣᱟᱲ ᱛᱟᱵᱚᱱ ᱢᱟᱨᱟᱝᱚᱜᱼᱟ, ᱚᱱᱟ ᱴᱷᱟᱹᱣᱠᱟᱹ ᱨᱮᱭᱟᱜ ᱡᱟᱦᱟᱸ ᱦᱩᱫᱤᱥ ᱠᱚ ᱫᱚᱦᱚ ᱠᱟᱜᱼᱟ ᱠᱷᱮᱨᱣᱟᱲ ᱥᱚᱢᱟᱡᱽ, ᱩᱱᱠᱩ ᱟᱹᱰᱤ ᱟᱹᱰᱤ ᱥᱟᱨᱦᱟᱣ᱾ ᱟᱨ ᱱᱚᱝᱠᱟ ᱜᱮ ᱟᱭᱢᱟ ᱫᱤᱱ ᱠᱚᱨᱮ ᱵᱟᱝᱠᱷᱟᱱ ᱫᱟᱨᱟᱭ ᱠᱟᱱ ᱥᱮᱨᱢᱟ ᱠᱚᱨᱮ ᱦᱚᱸ ᱱᱚᱝᱠᱟ ᱚᱨᱜᱟᱱᱟᱭᱤᱡᱽ ᱛᱟᱵᱚᱱ ᱯᱮ᱾ ᱟᱱᱰᱤᱵᱷᱟᱭᱰᱮᱰ ᱠᱳᱨᱟᱯᱩᱴ ᱨᱮ ᱡᱟᱦᱟᱸ ᱛᱤᱱᱟᱹᱜ ᱜᱮ ᱥᱮᱢᱞᱮᱫ ᱢᱮᱱᱟᱜ, ᱩᱱᱠᱩ ᱱᱤᱦᱟᱹᱛᱤ ᱯᱟᱞᱮ ᱠᱚ ᱦᱮᱡ ᱥᱮᱴᱮᱨ ᱟᱵᱚᱱᱟ ᱟᱨ ᱟᱵᱚᱣᱟᱜ ᱨᱟᱹᱥᱠᱟᱹ ᱨᱚᱢᱚᱡᱽ ᱨᱮᱠᱚ ᱢᱮᱥᱟᱜᱼᱟ ᱢᱮᱱᱛᱮ ᱟᱸᱥ ᱫᱚᱦᱚ ᱠᱟᱛᱮ, ᱟᱹᱫᱤᱵᱟᱹᱥᱤ ᱞᱟᱠᱪᱟᱨ ᱥᱮᱢᱞᱮᱫ ᱥᱩᱱᱟᱹᱵᱮᱲᱟ ᱢᱟᱨᱟᱝ ᱵᱩᱨᱩ ᱡᱟᱦᱮᱨ ᱟᱭᱳ ᱯᱟᱦᱴᱟ ᱠᱷᱚᱱᱟᱜ ᱱᱮᱦᱚᱨ ᱠᱟᱛᱮ ᱥᱟᱱᱟᱢ ᱠᱚᱜᱮ ᱵᱮᱥ ᱠᱚ ᱛᱟᱦᱮᱱ ᱢᱟ ᱟᱨ ᱟᱜᱟᱢ ᱫᱤᱱ ᱟᱹᱰᱤ ᱥᱟᱹᱜᱩᱱᱚᱜ ᱛᱟᱠᱚ ᱢᱟ ᱢᱮᱱᱛᱮ ᱱᱮᱦᱚᱨ ᱠᱟᱛᱮ ᱛᱮᱦᱮᱧᱟᱜ ᱠᱟᱛᱷᱟ ᱫᱚ ᱱᱚᱰᱮ ᱜᱤᱧ ᱢᱩᱪᱟᱹᱫᱮᱜᱼᱟ᱾ ᱠᱟᱞᱪᱟᱨᱟᱞ ᱮᱥᱳᱥᱤᱭᱮᱥᱚᱱ ᱥᱩᱱᱟᱵᱮᱲᱟ ᱢᱟᱹᱡᱷᱤ ᱵᱟᱵᱟ ᱟᱹᱵᱤᱱᱟᱜ ᱜᱟᱞᱚᱪ ᱟᱹᱰᱤ ᱟᱹᱰᱤ ᱥᱟᱨᱦᱟᱣ ᱞᱮ ᱫᱚᱦᱚ ᱠᱮᱜᱼᱟ ᱞᱮ᱾ ᱟᱹᱵᱤᱱᱟᱜ ᱠᱟᱛᱷᱟ ᱟᱞᱮ ᱨᱮ ᱡᱚᱭᱯᱩᱨ, ᱚᱱᱟ ᱥᱟᱶ ᱦᱟᱸᱰᱮ ᱟᱵᱚ ᱫᱟᱢᱚᱱᱡᱚᱲᱤ, ᱥᱩᱱᱟᱵᱮᱲᱟ ᱵᱟᱦᱟ ᱥᱚᱲᱮ, ᱚᱱᱠᱟᱜᱮ ᱟᱱᱰᱤᱵᱷᱟᱭᱰᱮᱰ ᱠᱳᱨᱟᱯᱩᱴ ᱨᱮ ᱱᱚᱜᱼᱚ ᱱᱚᱝᱠᱟ ᱵᱷᱚᱡᱤ ᱟᱨ ᱵᱟᱝ ᱥᱚᱲᱮ ᱧᱩᱛᱩᱢ ᱛᱮ ᱥᱟᱱᱟᱢ ᱠᱚᱜᱮ ᱦᱮᱡ ᱠᱟᱛᱮᱱ ᱟᱵᱚ ᱟᱵᱚ ᱵᱷᱤᱛᱤᱨ ᱨᱮ ᱩᱯᱨᱩᱢ, ᱫᱩᱲᱩᱵ ᱧᱟᱯᱟᱢ, ᱨᱚᱯᱚᱲ ᱥᱟᱶᱛᱮ ᱡᱚᱢ ᱧᱩ ᱨᱟᱹᱥᱠᱟᱹ, ᱟᱹᱰᱤ ᱟᱹᱰᱤ ᱥᱟᱨᱦᱟᱣ᱾ ᱱᱚᱝᱠᱟ ᱜᱮ ᱡᱟᱦᱟᱸ ᱛᱤᱱᱟᱹᱜ ᱜᱮ ᱟᱵᱚ ᱱᱚᱰᱮ ᱠᱷᱮᱨᱣᱟᱲ ᱢᱮᱱᱟᱜ ᱠᱚᱣᱟ, ᱟᱱᱰᱤᱵᱷᱟᱭᱰᱮᱰ ᱠᱳᱨᱟᱯᱩᱴ ᱨᱮ ᱡᱟᱦᱟᱸ ᱛᱤᱱᱟᱹᱜ ᱜᱮ ᱥᱟᱱᱛᱟᱲ ᱢᱮᱱᱟᱜ ᱵᱚᱱᱟ, ᱡᱟᱦᱟᱸ ᱡᱟᱭᱜᱟ ᱨᱮᱵᱚᱱ ᱛᱟᱦᱮᱱ ᱠᱟᱱ, ᱡᱟᱦᱟᱸ ᱞᱮᱠᱟ ᱜᱮ ᱡᱟᱦᱟᱸ ᱡᱟᱦᱟᱸ ᱨᱮ ᱵᱷᱚᱡᱽ ᱦᱩᱭᱩᱜ ᱠᱟᱱ, ᱯᱟᱞᱮ ᱡᱚᱛᱚ ᱜᱮ ᱚᱱᱟ ᱡᱟᱭᱜᱟ ᱨᱮᱵᱚᱱ ᱥᱮᱴᱮᱨᱚᱜ ᱠᱟᱱ ᱜᱮᱭᱟ᱾ ᱛᱚ ᱡᱟᱦᱟᱸ ᱱᱮᱥ ᱢᱟ ᱚᱱᱠᱟ ᱢᱟᱞᱠᱟᱱᱜᱤᱨᱤ ᱢᱟ ᱵᱟᱠᱚ ᱧᱮᱞᱚᱜ ᱠᱟᱱᱟ, ᱛᱚᱵᱮ ᱨᱮᱦᱚᱸ ᱡᱟᱦᱟᱸ ᱛᱤᱱᱟᱹᱜ ᱜᱮᱵᱚᱱ ᱥᱮᱴᱮᱨ ᱟᱠᱟᱱ, ᱡᱚᱛᱚ ᱜᱮ ᱟᱹᱞᱤᱧ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱞᱤᱧ ᱪᱟᱞᱟᱣ ᱠᱟᱱᱟ᱾ ᱛᱚ ᱡᱟᱦᱟᱸ ᱜᱮ ᱟᱵᱚ ᱱᱚᱰᱮ ᱵᱚᱱ ᱥᱮᱴᱮᱨ ᱟᱠᱟᱱ, ᱦᱮᱞᱳ, ᱜᱤᱫᱽᱨᱟᱹ ᱠᱚ, ᱦᱩᱰᱤᱧ ᱦᱩᱰᱤᱧ ᱜᱤᱫᱽᱨᱟᱹ ᱠᱚᱵᱚᱱ ᱧᱮᱞᱮᱫ ᱠᱚᱣᱟ, ᱛᱤᱱᱟᱹᱜ ᱨᱟᱹᱥᱠᱟᱹ ᱨᱮ ᱱᱚᱝᱠᱟᱱ ᱡᱟᱭᱜᱟ ᱨᱮ ᱫᱟᱹᱲ ᱨᱮᱭᱟᱜ, ᱫᱚᱱ ᱨᱮᱭᱟᱜ ᱟᱨ ᱵᱟᱝ ᱨᱟᱹᱥᱠᱟᱹ ᱨᱮᱭᱟᱜ ᱥᱚᱢᱚᱭ ᱠᱚ ᱧᱟᱢ ᱫᱟᱲᱮᱭᱟᱜ ᱠᱟᱱᱟ᱾ ᱦᱟᱸᱰᱮᱱ ᱦᱟᱸᱰᱮᱱ ᱠᱚ ᱜᱤᱫᱽᱨᱟᱹ ᱢᱤᱫᱴᱷᱮᱱ ᱛᱤᱸᱜᱩ ᱧᱟᱯᱟᱢ, ᱨᱚᱯᱚᱲ ᱥᱟᱶᱛᱮ ᱟᱠᱚ ᱦᱚᱸ ᱟᱠᱚ ᱞᱮᱠᱟᱱᱟᱜ ᱜᱟᱞᱚᱪ ᱟᱠᱷᱲᱟ ᱠᱚ ᱫᱚᱦᱚ ᱫᱟᱲᱮᱭᱟᱜ ᱠᱟᱱᱟ᱾ ᱟᱨ ᱟᱵᱚ ᱦᱚᱸ ᱡᱟᱦᱟᱸ ᱛᱤᱱᱟᱹᱜ ᱥᱩᱨ ᱥᱟᱺᱜᱤᱧ ᱠᱷᱚᱱ ᱵᱚᱱ ᱥᱮᱴᱮᱨ ᱟᱠᱟᱱ, ᱟᱵᱚ ᱞᱮᱠᱟ ᱟᱵᱚ ᱦᱚᱸ ᱩᱯᱨᱩᱢ ᱵᱚ ᱫᱚᱦᱚ ᱫᱟᱲᱮᱭᱟᱜ ᱠᱟᱱᱟ᱾ ᱟᱵᱚᱨᱮᱱ ᱚᱲᱟᱜ ᱦᱚᱲ ᱦᱚᱸ ᱥᱟᱺᱜᱤᱧ ᱠᱷᱚᱱ ᱦᱮᱡ ᱠᱟᱛᱮ ᱱᱚᱝᱠᱟᱱ ᱡᱟᱭᱜᱟ ᱨᱮ ᱟᱠᱚ ᱟᱠᱚ ᱵᱷᱤᱛᱤᱨ ᱨᱮ ᱟᱠᱚ ᱤᱧ ᱫᱚ ᱱᱟᱜ ᱰᱟᱠᱛᱚᱨ ᱢᱟᱡᱷᱚ ᱢᱟᱹᱡᱷᱤ, ᱢᱮᱰᱤᱥᱤᱱ ᱥᱯᱮᱥᱟᱞᱤᱥᱴ, SLNMCH Koraput, ᱟᱹᱛᱩ ᱫᱚ ᱠᱟᱹᱝᱠᱤ᱾ ᱟᱹᱰᱤ ᱨᱟᱹᱥᱠᱟᱹ, ᱤᱧ ᱢᱤᱫ ᱥᱮᱨᱢᱟ ᱢᱟᱲᱟᱝ ᱨᱮᱜᱮ ᱱᱚᱰᱮᱧ ᱡᱚᱭᱮᱱ ᱟᱠᱟᱫᱼᱟ᱾ ᱟᱹᱰᱤ ᱨᱟᱹᱥᱠᱟᱹ ᱵᱩᱡᱷᱟᱹᱣ ᱮᱱᱟ ᱠᱳᱨᱟᱯᱩᱴ ᱨᱮ ᱱᱚᱝᱠᱟᱱ ᱚᱨᱜᱟᱱᱟᱭᱡᱮᱥᱚᱱ ᱦᱩᱭᱩᱜ ᱠᱟᱱᱟ ᱢᱮᱱᱛᱮ᱾ ᱟᱹᱰᱤ ᱟᱹᱰᱤ ᱨᱟᱹᱥᱠᱟᱹ᱾ ᱟᱨ ᱱᱚᱝᱠᱟ ᱫᱚᱨᱠᱟᱨ, ᱪᱮᱠᱟᱛᱮ ᱟᱵᱚ ᱡᱤᱵᱚᱱ ᱨᱮ ᱟᱹᱰᱤ ᱫᱩᱠ ᱟᱨ ᱥᱩᱠ ᱢᱮᱱᱟᱜᱼᱟ᱾ ᱚᱱᱟ ᱫᱩᱠ ᱥᱩᱠ ᱵᱷᱤᱛᱨᱤ ᱨᱮ ᱢᱤᱫᱴᱤᱡ ᱫᱤᱱ ᱚᱰᱚᱠ ᱠᱟᱛᱮᱫ, ᱠᱚᱢ ᱥᱮ ᱠᱚᱢ ᱡᱚᱛᱚ ᱦᱚᱲ ᱢᱮᱥᱟ ᱠᱟᱛᱮᱫ, ᱟᱵᱚ ᱡᱚᱛᱚ ᱦᱚᱲ ᱢᱤᱫ ᱴᱷᱮᱱ ᱡᱚᱢ ᱧᱩ ᱠᱟᱛᱮᱫ, ᱮᱱᱮᱡ ᱥᱮᱨᱮᱧ ᱠᱟᱛᱮᱫ ᱨᱟᱹᱥᱠᱟᱹ ᱨᱮᱵᱚᱱ ᱛᱟᱦᱮᱱᱟ᱾ ᱟᱨ ᱨᱟᱹᱥᱠᱟᱹ ᱨᱮ ᱛᱟᱦᱮᱸ ᱞᱮᱱ ᱠᱷᱟᱱ ᱜᱮ ᱟᱵᱚᱣᱟᱜ ᱡᱟᱦᱟᱸ ᱦᱚᱲᱢᱚ ᱨᱮᱭᱟᱜ ᱵᱷᱤᱛᱨᱤ ᱠᱷᱚᱱ ᱡᱟᱦᱟᱸ ᱵᱮᱢᱟᱨ ᱯᱨᱚᱛᱤ ᱟᱵᱚᱣᱟᱜ ᱡᱩᱫᱽᱫᱷᱚ ᱠᱷᱚᱢᱚᱛᱟ ᱢᱮᱱᱟᱜᱼᱟ, ᱤᱢᱤᱭᱩᱱᱤᱴᱤ ᱠᱚ ᱢᱮᱛᱟᱜᱼᱟ, ᱚᱱᱟ ᱜᱷᱟᱱᱮ ᱜᱮ ᱢᱮᱱᱴᱮᱱ ᱛᱟᱦᱮᱱᱟ᱾ ᱚᱱᱟ ᱞᱟᱹᱜᱤᱫ ᱤᱧ ᱟᱯᱮ ᱡᱚᱛᱚ ᱠᱚ ᱱᱚᱣᱟ ᱛᱮᱦᱮᱧ ᱨᱟᱹᱥᱠᱟᱹ ᱫᱤᱱ ᱨᱮ ᱵᱟᱨᱭᱟ ᱯᱩᱱᱭᱟᱹ ᱢᱚᱱᱛᱨᱚᱧ ᱮᱢᱟ ᱯᱮᱭᱟ᱾ ᱯᱩᱱᱭᱟᱹ ᱢᱚᱱᱛᱨᱚ᱾ ᱢᱤᱫᱴᱤᱡ ᱫᱚ ᱦᱩᱭᱩᱜ ᱠᱟᱱᱟ, 1 ᱱᱚᱢᱵᱚᱨ ᱦᱩᱭᱩᱜ ᱠᱟᱱᱟ, ᱡᱚᱛᱚ ᱦᱚᱲ ᱠᱚᱢ ᱥᱮ ᱠᱚᱢ ᱡᱟᱦᱟᱸ ᱛᱤᱱᱟᱹᱜ ᱜᱮ ᱫᱩᱠ ᱛᱟᱦᱮᱱ, ᱠᱩᱥᱤ ᱨᱮᱵᱚᱱ ᱛᱟᱦᱮᱱᱟ᱾ ᱠᱩᱥᱤ ᱨᱮ ᱛᱟᱦᱮᱸ ᱞᱮᱱᱠᱷᱟᱱ ᱟᱵᱚᱣᱟᱜ ᱤᱢᱤᱭᱩᱱᱤᱴᱤ, ᱨᱳᱜᱚ ᱯᱨᱚᱛᱤᱨᱳᱫᱷᱚᱠ ᱥᱚᱠᱛᱤ, ᱦᱚᱲᱢᱚ ᱵᱷᱤᱛᱨᱤ ᱨᱮ ᱡᱟᱦᱟᱸ ᱢᱮᱱᱟᱜᱼᱟ, ᱚᱱᱟ ᱚᱰᱚᱠᱚᱜᱼᱟ᱾ 2 ᱱᱚᱢᱵᱚᱨ ᱨᱮ ᱢᱮᱱᱟᱜᱼᱟ ᱵᱟᱞᱟᱱᱥ ᱰᱟᱭᱮᱴ, ᱥᱩᱥᱚᱢᱚ ᱠᱷᱟᱫᱽᱫᱚ᱾ ᱡᱚᱢ ᱧᱩ ᱨᱮ ᱡᱟᱦᱟᱸ ᱢᱮᱱᱟᱜᱼᱟ, ᱫᱟᱠᱟ᱾ ᱯᱟᱨᱠ ᱫᱚ ᱚᱠᱟ? ᱦᱟᱱ ᱦᱟᱸᱰᱮ, ᱦᱟᱸᱰᱮ, ᱦᱟᱸᱰᱮ᱾ ᱠᱷᱟᱫᱽᱫᱚ ᱨᱮ ᱢᱮᱱᱟᱜᱼᱟ ᱯᱩᱱᱭᱟᱹ ᱠᱚᱢᱯᱳᱱᱮᱱᱴ᱾ ᱛᱟᱲᱟᱢ ᱛᱮ ᱪᱟᱞᱟᱜ ᱯᱮ᱾ ᱠᱟᱨᱵᱳᱦᱟᱭᱰᱨᱮᱴ, ᱯᱨᱳᱴᱤᱱ, ᱦᱟᱱ ᱦᱟᱸᱰᱮ᱾ ᱪᱮᱫ ᱦᱚᱸ ᱵᱟᱭ ᱪᱤᱠᱟᱹᱜᱼᱟ᱾ ᱡᱮᱦᱮᱛᱩ ᱤᱧ ᱛᱟᱲᱟᱢ ᱛᱮ ᱪᱟᱞᱟᱜ ᱯᱮ, ᱪᱮᱫ ᱦᱚᱸ ᱵᱟᱭ ᱪᱤᱠᱟᱹᱜᱼᱟ᱾ ᱪᱟᱱᱥ ᱤᱧ ᱧᱟᱢ ᱵᱟᱹᱭ ᱵᱟᱹᱭ ᱛᱮ ᱪᱟᱞᱟᱜ, ᱵᱟᱹᱭ ᱵᱟᱹᱭ ᱛᱮ᱾ ᱱᱤᱭᱟᱹ ᱟᱵᱚ ᱡᱚᱛᱚ ᱦᱚᱲ ᱡᱩᱫᱤ ᱠᱟᱹᱡ ᱠᱟᱹᱡ ᱵᱚᱱ ᱵᱟᱲᱟᱭᱟ, ᱮᱱᱠᱷᱟᱱ ᱫᱚ ᱟᱵᱚᱣᱟᱜ ᱦᱚᱲᱢᱚ ᱟᱵᱚ ᱱᱤᱡᱮ ᱱᱤᱡᱮ ᱵᱚᱱ ᱡᱚᱛᱚᱱ ᱫᱟᱲᱮᱭᱟᱜᱼᱟ᱾ ᱵᱟᱞᱟᱱᱥ ᱰᱟᱭᱮᱴ, 2 ᱱᱚᱢᱵᱚᱨ ᱦᱩᱭᱱᱟ ᱵᱟᱞᱟᱱᱥ ᱰᱟᱭᱮᱴ᱾ 3 ᱱᱚᱢᱵᱚᱨ ᱦᱩᱭᱱᱟ ᱟᱹᱰᱤ ᱰᱷᱮᱨ ᱫᱟᱜ ᱵᱚᱱ ᱧᱩᱭᱟ, ᱫᱟᱜ ᱠᱟᱹᱡ ᱵᱮᱥᱤ ᱵᱮᱥᱤ ᱵᱚᱱ ᱧᱩᱭᱟ᱾ ᱪᱮᱠᱟᱛᱮ ᱟᱵᱚᱣᱟᱜ ᱦᱚᱲᱢᱚ ᱨᱮ ᱡᱟᱦᱟᱸ ᱛᱤᱱᱟᱹᱜ ᱜᱮ ᱴᱚᱠᱥᱤᱠᱥ ᱢᱮᱱᱟᱜᱼᱟ, ᱴᱚᱠᱥᱤᱱ ᱢᱮᱱᱟᱜᱼᱟ, ᱚᱱᱟ ᱫᱟᱜ ᱛᱮ ᱡᱚᱛᱚ ᱚᱰᱚᱠᱚᱜᱼᱟ ᱦᱚᱲᱢᱚ ᱠᱷᱚᱱ᱾ 3 ᱱᱚᱢᱵᱚᱨ ᱨᱮ ᱚᱱᱟ ᱦᱩᱭᱱᱟ᱾ 4 ᱱᱚᱢᱵᱚᱨ ᱨᱮ ᱦᱩᱭᱱᱟ, ᱟᱵᱚ ᱟᱹᱰᱤ ᱵᱚᱱ ᱯᱟᱞᱮᱱ ᱠᱚᱨᱟᱯᱩᱴ ᱢᱟ ᱟᱹᱰᱤ ᱨᱮᱭᱟᱲ ᱜᱮᱭᱟ, ᱥᱮᱛᱟᱜ ᱛᱮ ᱚᱠᱚᱭ ᱦᱚᱸ ᱵᱟᱵᱚ ᱚᱰᱚᱠᱚᱜ ᱠᱟᱱᱟ, ᱠᱤᱱᱛᱩ ᱢᱚᱱᱮ ᱠᱮᱴᱮᱡ ᱠᱟᱛᱮ ᱡᱚᱛᱚ ᱦᱚᱲ ᱡᱟᱦᱟᱸ ᱛᱤᱱᱟᱹᱜ ᱜᱮ ᱢᱮᱱᱟᱜ ᱠᱚᱣᱟ, ᱜᱤᱫᱽᱨᱟᱹ ᱠᱷᱚᱱ ᱦᱟᱲᱟᱢ ᱫᱷᱟᱹᱵᱤᱡ, ᱡᱚᱛᱚ ᱜᱮ ᱥᱮᱛᱟᱜ ᱨᱮ ᱠᱟᱹᱡ ᱢᱤᱱᱤᱢᱟᱢ ᱮᱨᱳᱵᱤᱠᱥ ᱵᱚᱱ ᱠᱚᱨᱟᱣᱟ᱾ ᱮᱨᱳᱵᱤᱠᱥ ᱢᱟᱱᱮ ᱦᱩᱭᱩᱜ ᱠᱟᱱᱟ ᱢᱤᱱᱤᱢᱟᱢ ᱮᱠᱥᱟᱨᱥᱟᱭᱤᱡᱽ᱾ ᱪᱮᱠᱟᱛᱮ ᱟᱵᱚ ᱱᱚᱣᱟ ᱟᱹᱛᱩ ᱫᱤᱥᱚᱢ ᱨᱮ ᱡᱚᱛᱚ ᱠᱚ ᱪᱟᱥ ᱠᱟᱹᱢᱤ ᱦᱚᱲ, ᱡᱚᱛᱚ ᱠᱚ ᱯᱚᱨᱤᱥᱨᱚᱢᱮᱜᱼᱟ, ᱩᱱᱠᱩᱣᱟᱜ ᱦᱚᱲᱢᱚ ᱪᱮᱫ ᱞᱮᱠᱟ ᱪᱮᱦᱨᱟ ᱛᱟᱦᱮᱱ ᱠᱟᱱᱟ ᱜᱷᱟᱱᱮ ᱜᱮ᱾ ᱠᱤᱱᱛᱩ ᱟᱵᱚ ᱪᱟᱹᱠᱨᱤ ᱵᱟᱹᱠᱨᱤ ᱦᱚᱲ ᱥᱚᱢᱚᱭ ᱵᱟᱵᱚᱱ ᱮᱢ ᱫᱟᱲᱮᱭᱟᱜ ᱠᱟᱱᱟ, ᱪᱟᱹᱠᱨᱤ ᱨᱮ ᱥᱚᱢᱚᱭ ᱪᱟᱞᱟᱜ ᱠᱟᱱᱟ᱾ ᱦᱳᱭ, ᱦᱳᱭ᱾ ᱚᱱᱟ ᱞᱟᱹᱜᱤᱫ ᱠᱟᱹᱡ ᱪᱩᱞᱩᱝ ᱠᱮᱵᱚᱲ ᱱᱤᱡᱚ ᱯᱟᱹᱭ, ᱱᱤᱡᱚᱨ ᱠᱷᱟᱹᱛᱤᱨ᱾ ᱩᱱ ᱡᱚᱦᱚᱜ ᱫᱚ ᱚᱠᱚᱭᱟᱜ ᱠᱟᱛᱷᱟ ᱵᱟᱵᱚ ᱟᱸᱡᱚᱢᱟ, ᱠᱮᱵᱚᱲ ᱥᱮᱛᱟᱜ 1 ᱜᱷᱚᱱᱴᱟ, ᱥᱚᱱᱫᱷᱭᱟ ᱡᱚᱦᱚᱜ 1 ᱜᱷᱚᱱᱴᱟ ᱱᱤᱡᱚᱨ ᱞᱟᱹᱜᱤᱫ, ᱚᱱᱞᱤ ᱯᱷᱚᱨ ᱥᱮᱞᱯᱷ᱾ ᱟᱵᱚ ᱡᱩᱫᱤ 1 ᱜᱷᱚᱱᱴᱟ, 1 ᱜᱷᱚᱱᱴᱟ ᱥᱚᱢᱚᱭ ᱵᱚᱱ ᱮᱢᱟ, ᱠᱟᱹᱡ ᱠᱟᱹᱡ ᱮᱠᱥᱟᱨᱥᱟᱭᱤᱡᱽ, ᱮᱱᱠᱷᱟᱱ ᱫᱚ ᱟᱵᱚᱣᱟᱜ ᱦᱚᱲᱢᱚ ᱟᱹᱰᱤ ᱵᱮᱥ ᱨᱮ ᱛᱟᱦᱮᱱᱟ᱾ ᱟᱨ ᱡᱩᱢᱤᱫ ᱠᱷᱮᱨᱣᱟᱲ ᱠᱚᱨᱟᱯᱩᱴ, ᱱᱚᱣᱟ ᱠᱤᱱ ᱟᱹᱞᱤᱧ ᱠᱤᱱ ᱱᱚᱣᱟ ᱮᱠᱪᱩᱭᱮᱞᱤ ᱵᱷᱟᱜᱽᱵᱚᱛ ᱢᱩᱨᱢᱩ ᱦᱩᱱᱟᱹᱝ ᱛᱮᱦᱮᱧ ᱦᱤᱡᱩᱜ ᱠᱟᱛᱷᱟ, ᱟᱫᱚ ᱚᱱᱟ ᱡᱟᱭᱜᱟ ᱨᱮ ᱟᱹᱠᱤᱱᱟᱜ ᱡᱟᱭᱜᱟ ᱯᱷᱤᱞᱟᱯ ᱞᱟᱹᱜᱤᱫ ᱤᱧ ᱠᱚ ᱨᱤᱠᱩᱭᱮᱥᱴ ᱠᱤᱫᱤᱧᱟ, ᱚᱱᱟ ᱞᱟᱹᱜᱤᱫ ᱤᱧ ᱪᱟᱱᱥ ᱤᱧ ᱧᱟᱢ ᱠᱮᱜᱼᱟ ᱨᱚᱲ ᱞᱟᱹᱜᱤᱫ᱾ ᱚᱱᱟ ᱞᱟᱹᱜᱤᱫ ᱱᱚᱣᱟ ᱯᱩᱱᱭᱟᱹ ᱢᱚᱱᱛᱨᱚ ᱛᱮᱦᱮᱧ ᱵᱚᱱ ᱤᱫᱤ ᱢᱟ, ᱮᱱᱠᱷᱟᱱ ᱟᱹᱰᱤ ᱠᱩᱥᱤᱧ ᱵᱩᱡᱷᱟᱹᱣᱟ ᱤᱧ ᱦᱚᱸ᱾ ᱟᱨ ᱱᱤᱱᱟᱹᱜ ᱠᱟᱛᱷᱟ ᱢᱮᱱ ᱠᱟᱛᱮ ᱤᱧᱟᱹᱜ ᱠᱟᱛᱷᱟᱧ ᱫᱚᱦᱚᱭᱟ᱾ ᱰᱟᱠᱛᱟᱨ ᱜᱚᱢᱠᱮ, ᱟᱹᱰᱤ ᱟᱹᱰᱤ ᱥᱟᱨᱦᱟᱣ᱾ ᱟᱹᱵᱤᱱᱟᱜ ᱯᱩᱱᱭᱟᱹ ᱢᱚᱱᱛᱚᱨ ᱟᱹᱞᱤᱧ ᱞᱮᱠᱟᱱ ᱯᱩᱨᱩᱫᱷᱩᱞ ᱦᱟᱲᱟᱢ ᱱᱤᱛᱚᱜ ᱫᱚ ᱠᱚᱲᱟ ᱜᱮ ᱞᱤᱧ ᱵᱩᱡᱷᱟᱹᱣ ᱜᱚᱫ ᱠᱮᱜᱼᱟ ᱞᱤᱧ᱾ ᱯᱟᱞᱮᱱᱚᱜ ᱢᱮᱱ ᱞᱮᱠᱷᱟᱱ ᱫᱷᱤᱨᱤ ᱵᱩᱨᱩ ᱯᱟᱲᱤ ᱠᱟᱛᱮᱱ ᱫᱤᱥᱚᱢ ᱨᱚᱯᱟᱞᱮ᱾ ᱫᱷᱤᱨᱤ ᱵᱩᱨᱩ ᱯᱟᱲᱤ ᱠᱟᱛᱮᱱ ᱫᱤᱥᱚᱢ ᱨᱚᱯᱟᱞᱮ᱾ ᱢᱟᱞᱚᱢ ᱫᱟᱜ ᱠᱟᱛᱮ ᱛᱮᱢ ᱦᱟᱥᱟᱞᱮᱜᱼᱟ᱾ ᱰᱚᱸᱜᱚᱨᱤ ᱫᱷᱤᱨᱤ ᱯᱚᱥᱟ ᱠᱟᱛᱮ ᱠᱟᱛᱮᱢ ᱜᱩᱨᱟᱹ ᱞᱮᱜᱼᱟ᱾ ᱱᱤᱱᱟᱹᱜ ᱨᱮᱜᱮᱧ ᱢᱩᱪᱟᱹᱫᱟ, ᱵᱟᱹᱧ ᱯᱩᱨᱟᱹᱣᱟ᱾ ᱪᱤᱠᱟᱹᱛᱮ ᱵᱮᱲᱟᱭ ᱯᱚᱞᱚᱢᱚᱜ ᱠᱟᱱᱟ, ᱜᱤᱫᱟᱹᱨ ᱯᱤᱫᱟᱹᱨ ᱠᱚᱧ ᱧᱮᱞᱮᱫ ᱠᱚᱣᱟ, ᱨᱮᱸᱜᱮᱡ ᱛᱮᱛᱟᱝ ᱛᱮ ᱱᱤᱛᱚᱜ ᱥᱟᱺᱜᱤᱧ ᱠᱷᱚᱱᱟᱜ ᱠᱚ ᱦᱮᱡ ᱟᱠᱟᱱᱟ ᱠᱚ, ᱟᱹᱰᱤ ᱛᱮᱫ ᱜᱮ ᱟᱴᱚᱜ ᱴᱟᱯᱚᱜ ᱠᱚ ᱫᱟᱬᱟ ᱵᱟᱲᱟᱭ ᱠᱟᱱᱟ᱾ ᱟᱹᱞᱤᱧ ᱫᱚ ᱢᱟᱹᱡᱷᱤ ᱪᱚᱨᱚᱬ ᱵᱟᱥᱠᱮ, ᱫᱤᱥᱚᱢ ᱫᱚ ᱢᱚᱭᱩᱨᱵᱷᱚᱸᱡᱽ, ᱡᱟᱦᱟᱸ ᱵᱷᱚᱸᱡᱽ ᱫᱤᱥᱚᱢ ᱛᱟᱵᱚᱱ᱾ ᱟᱨ ᱱᱚᱰᱮ ᱟᱹᱞᱤᱧ 2019 ᱨᱮᱞᱤᱧ ᱮᱰᱢᱤᱥᱚᱱ ᱞᱮᱱᱟ᱾ ᱱᱤᱛᱚᱜ ᱫᱚ ᱛᱷᱟᱨᱰ ᱤᱭᱟᱨ ᱠᱚᱢᱯᱞᱤᱴᱚᱜ ᱠᱟᱱᱟ, ᱠᱚᱱᱴᱤᱱᱤᱭᱩ ᱪᱟᱹᱞᱩ ᱟᱠᱟᱱᱟ᱾ ᱚᱱᱟ ᱥᱟᱶᱛᱮ ᱡᱟᱦᱟᱸ ᱞᱤᱧ ᱵᱩᱡᱷᱟᱹᱣ ᱫᱟᱲᱮᱭᱟᱜ ᱠᱟᱱᱟ, ᱡᱟᱦᱟᱸ ᱜᱮ ᱟᱵᱚ ᱢᱮᱱᱟᱜ ᱵᱚᱱᱟ ᱠᱚᱨᱟᱯᱩᱴ ᱨᱮ ᱠᱤᱝᱵᱟ ᱱᱚᱣᱟ ᱟᱥᱯᱟᱥ ᱮᱨᱤᱭᱟ ᱨᱮ, ᱡᱟᱦᱟᱸ ᱠᱚᱯᱮ ᱦᱤᱡᱩᱜᱼᱟ, ᱟᱞᱮᱭᱟᱜ ᱱᱮᱦᱚᱨ ᱛᱟᱦᱮᱱᱟ, ᱟᱞᱮ ᱦᱚᱸ ᱠᱚᱱᱴᱟᱠᱴ ᱞᱮᱯᱮ᱾ ᱮᱱᱠᱷᱟᱱ ᱫᱚ ᱡᱟᱦᱟᱸ ᱛᱤᱱᱟᱹᱜ ᱴᱨᱤᱴᱢᱮᱱᱴ ᱧᱟᱢ ᱠᱟᱛᱷᱟ, ᱟᱞᱮ ᱦᱚᱸᱞᱮ ᱪᱮᱥᱴᱟᱭᱟ, ᱚᱱᱟ ᱦᱤᱥᱟᱹᱵ ᱟᱞᱮ ᱞᱮ ᱥᱟᱦᱟᱡᱽᱡᱚ ᱫᱟᱲᱮᱭᱟᱯᱮᱭᱟ᱾ ᱱᱚᱣᱟ ᱜᱮ ᱟᱞᱮᱭᱟᱜ ᱱᱮᱦᱚᱨ᱾ ᱤᱧᱟᱹᱜ ᱧᱩᱛᱩᱢ ᱫᱮᱵ ᱯᱨᱚᱥᱟᱫ ᱦᱟᱸᱥᱫᱟ, ᱠᱮᱣᱚᱱᱡᱷᱚᱨ, ᱯᱷᱟᱭᱱᱟᱞ ᱤᱭᱟᱨ MBBS, SLN medical. ᱟᱹᱛᱩ ᱵᱟᱹᱨᱱᱤᱰᱤᱯᱟᱹ, ᱠᱮᱣᱚᱱᱡᱷᱚᱨ᱾ ᱤᱧ ᱯᱨᱤᱛᱤ ᱢᱩᱨᱢᱩ, final year student, medical college, ᱟᱨ ᱤᱧᱟᱹᱜ ᱟᱹᱛᱩ ᱫᱚ ᱰᱤᱝᱨᱟᱹ, ᱵᱮᱛᱱᱚᱴᱤ, ᱢᱚᱭᱩᱨᱵᱷᱚᱸᱡᱽ᱾ ᱤᱧᱟᱹᱜ ᱧᱩᱛᱩᱢ ᱫᱚ ᱜᱤᱛᱟᱧᱡᱚᱞᱤ ᱴᱩᱰᱩ, ᱯᱷᱟᱨᱥᱴ ᱤᱭᱟᱨ MBBS student, ᱫᱤᱥᱚᱢ ᱫᱚ ᱪᱩᱱᱰᱟ, ᱨᱟᱭᱨᱚᱝᱯᱩᱨ᱾ ᱤᱧᱟᱹᱜ ᱧᱩᱛᱩᱢ ᱱᱤᱠᱤᱛᱟ ᱢᱩᱨᱢᱩ, ᱫᱤᱥᱚᱢ ᱫᱚ ᱛᱤᱨᱤᱝ, ᱢᱚᱭᱩᱨᱵᱷᱚᱸᱡᱽ᱾ ᱤᱧᱟᱹᱜ ᱧᱩᱛᱩᱢ ᱯᱨᱤᱛᱤ ᱦᱮᱢᱵᱨᱚᱢ, second year MBBS, SLN medical college, ᱟᱹᱛᱩ ᱵᱟᱱᱟᱜᱷᱩᱴᱩ, ᱨᱟᱭᱨᱚᱝᱯᱩᱨ᱾ ᱤᱧᱟᱹᱜ ᱧᱩᱛᱩᱢ ᱫᱚ ᱚᱡᱚᱭ ᱥᱤᱝ ᱢᱟᱨᱟᱱᱰᱤ, ᱤᱧ ᱫᱚ ᱦᱟᱣᱩᱥ ᱥᱟᱨᱡᱚᱱ ᱠᱟᱹᱱᱟᱹᱧ ᱟᱨ ᱤᱧᱟᱹᱜ ᱟᱹᱛᱩ ᱫᱚ ᱜᱚᱨᱢᱟᱥᱟᱬᱤ, ᱨᱟᱭᱨᱚᱝᱯᱩᱨ, ᱢᱚᱭᱩᱨᱵᱷᱚᱸᱡᱽ᱾ ᱧᱩᱛᱩᱢ ᱫᱩᱥᱢᱚᱱᱛᱟ ᱢᱟᱹᱡᱷᱤ, ᱦᱟᱣᱩᱥ ᱥᱟᱨᱡᱚᱱ ᱢᱤᱱᱟᱹᱧᱟ ᱱᱤᱛᱚᱜ SLN ᱨᱮ᱾ ᱤᱧᱟᱹᱜ ᱫᱤᱥᱚᱢ ᱫᱚ ᱵᱷᱚᱨᱚᱱᱰᱤᱭᱟ, ᱨᱟᱭᱨᱚᱝᱯᱩᱨ, ᱢᱚᱭᱩᱨᱵᱷᱚᱸᱡᱽ᱾ ᱦᱮᱞᱳ, ᱟᱹᱞᱤᱧ ᱫᱚ, ᱦᱮᱞᱳ᱾ ᱦᱚᱸ, ᱟᱹᱞᱤᱧ ᱫᱚ ᱥᱤᱫᱷᱮᱥᱣᱚᱨ ᱢᱩᱨᱢᱩ, ᱫᱤᱥᱚᱢ ᱫᱚ ᱛᱟᱦᱞᱮ ᱵᱤᱥᱤ ᱵᱞᱚᱠ, ᱢᱚᱭᱩᱨᱵᱷᱚᱸᱡᱽ᱾ ᱰᱚᱠᱴᱚᱨ ᱵᱷᱟᱜᱚᱵᱚᱛ ᱢᱩᱨᱢᱩ, ᱟᱹᱵᱤᱱ ᱱᱚᱰᱮ ᱵᱤᱱ ᱦᱤᱡᱩᱜᱼᱟ᱾ ᱰᱚᱠᱴᱚᱨ ᱵᱷᱟᱜᱚᱵᱚᱛ ᱢᱩᱨᱢᱩ, ᱱᱚᱰᱮ ᱵᱤᱱ ᱦᱤᱡᱩᱜᱼᱟ᱾ ᱴᱷᱤᱠ ᱜᱮᱭᱟ, ᱴᱷᱤᱠ ᱜᱮᱭᱟ᱾ ᱦᱚᱸ, ᱴᱷᱤᱠ ᱜᱮᱭᱟ᱾ ᱪᱮᱫ ᱞᱮᱠᱟ? ᱨᱟᱱᱤ, ᱟᱢ ᱜᱚᱲᱚᱢ ᱵᱩᱲᱦᱤ᱾ ᱴᱷᱤᱠ ᱜᱮᱭᱟ, ᱴᱷᱤᱠ ᱜᱮᱭᱟ᱾ ᱨᱟᱱᱤ, ᱟᱢ ᱜᱚᱲᱚᱢ ᱵᱩᱲᱦᱤ᱾ ᱰᱚᱠᱴᱚᱨ ᱵᱟᱥᱩᱫᱮᱵ ᱢᱟᱨᱟᱱᱰᱤ, ᱜᱟᱭᱱᱳᱠᱳᱞᱚᱡᱤᱥᱴ, SLN medical college, Koraput. ᱡᱚᱛᱚ ᱠᱚᱜᱮ ᱡᱚᱦᱟᱨ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱰᱚᱠᱴᱚᱨ ᱵᱷᱟᱜᱚᱵᱚᱛ ᱢᱩᱨᱢᱩ᱾ ᱟᱹᱞᱤᱧ ᱯᱚᱴᱟᱝᱜᱤ CHC ᱨᱮ ᱠᱚᱨᱟᱯᱩᱴ ᱠᱚᱲᱟ ᱠᱚ ᱥᱩᱯᱨᱤᱱᱴᱮᱱᱰᱮᱱᱴ ᱞᱮᱠᱟᱛᱮ ᱢᱮᱱᱟᱜ ᱞᱤᱧᱟ᱾ ᱟᱨ ᱱᱚᱣᱟ ᱮᱨᱤᱭᱟ ᱨᱮᱫᱚ ᱟᱹᱞᱤᱧ ᱫᱚ 21 ᱤᱭᱟᱨᱥ ᱞᱤᱧ ᱦᱩᱭᱩᱜ ᱠᱟᱱᱟ᱾ ᱫᱷᱤᱨᱤ ᱫᱟᱨᱮ ᱠᱷᱚᱱ ᱮᱦᱚᱵ ᱠᱟᱛᱮ ᱯᱟᱞᱮᱱ ᱡᱚᱛᱚ ᱜᱮᱠᱚ ᱪᱤᱱᱦᱟᱹᱣ ᱟᱠᱟᱫ ᱞᱤᱧᱟ ᱟᱨ ᱟᱠᱚ ᱦᱚᱸᱞᱤᱧ ᱪᱤᱱᱦᱟᱹᱣ ᱟᱠᱟᱫ ᱠᱚᱣᱟ᱾ ᱱᱟᱣᱟ ᱜᱮ ᱡᱩᱫᱤ ᱚᱠᱚᱭ ᱠᱚ ᱦᱮᱡ ᱟᱠᱟᱱ ᱠᱷᱟᱱ ᱵᱟᱹᱞᱤᱧ ᱪᱤᱱᱦᱟᱹᱣ ᱠᱚᱣᱟ, ᱵᱟᱝᱠᱷᱟᱱ ᱡᱚᱛᱚ ᱜᱮᱞᱤᱧ ᱪᱤᱱᱦᱟᱹᱣ ᱠᱚᱣᱟ᱾ ᱵᱤᱨ ᱥᱳᱲᱮ ᱵᱤᱥᱚᱭ ᱛᱮ ᱦᱚᱸ ᱵᱟᱹᱞᱤᱧ ᱢᱮᱱᱮᱜᱼᱟ, ᱟᱹᱰᱤ ᱦᱚᱲ ᱢᱮᱱᱟᱜ ᱵᱚᱱᱟ, ᱟᱹᱰᱤᱜᱟᱱ ᱠᱟᱛᱷᱟ ᱵᱚᱱ ᱞᱟᱹᱭ ᱥᱚᱫᱚᱨ ᱟᱵᱚᱱᱟ᱾ ᱤᱱᱟᱹ ᱜᱮ ᱢᱮᱱ ᱠᱟᱛᱮ ᱞᱤᱧ ᱛᱟᱦᱮᱱ ᱠᱟᱱᱟ᱾ ᱡᱚᱦᱟᱨ᱾ ᱠᱚᱨᱟᱯᱩᱴ ᱠᱚᱲᱟ ᱠᱚ᱾ ᱥᱟᱱᱟᱢ ᱠᱚᱜᱮ ᱡᱚᱦᱟᱨ᱾ ᱛᱮᱦᱮᱧ ᱱᱚᱣᱟ ᱟᱵᱚ ᱱᱟᱣᱟ ᱥᱮᱨᱢᱟ ᱨᱮᱭᱟᱜ ᱡᱟᱦᱟᱸ ᱵᱤᱨ ᱥᱳᱲᱮ ᱨᱮᱵᱚᱱ ᱥᱮᱴᱮᱨ ᱟᱠᱟᱱᱟ, ᱡᱚᱛᱚ ᱤᱧ ᱠᱟᱹᱨᱩ ᱥᱚᱨᱮᱱ ᱡᱚᱛᱚᱧ ᱥᱟᱹᱜᱩᱱ ᱫᱟᱨᱟᱢᱮᱫ ᱯᱮ᱾ ᱵᱟᱝᱚᱜ ᱠᱟᱱᱟ ᱪᱮ? ᱥᱟᱰᱮ ᱠᱟᱱᱟ? ᱟᱪᱪᱷᱟ᱾ ᱦᱮᱸ᱾ ᱛᱚ, ᱱᱚᱣᱟ ᱵᱤᱨ ᱥᱳᱲᱮ ᱟᱹᱞᱤᱧ ᱱᱚᱰᱮ ᱦᱩᱭᱱᱟ ᱛᱚᱵᱮ ᱯᱩᱱ ᱥᱮᱨᱢᱟ ᱪᱮᱛᱟᱱ ᱨᱮ ᱦᱩᱭᱱᱟ᱾ ᱯᱩᱱ ᱥᱮᱨᱢᱟ ᱨᱮ ᱵᱟᱨ ᱥᱮᱨᱢᱟ ᱢᱟ ᱱᱚᱜᱼᱚᱭ ᱠᱳᱨᱳᱱᱟ ᱛᱮᱵᱚ ᱵᱚᱱᱫ ᱛᱟᱦᱮᱸᱭᱮᱱᱟ᱾ ᱟᱨ ᱱᱚᱜᱼᱚᱭ ᱦᱟᱸᱜ ᱱᱤᱭᱟᱹ ᱥᱮᱨᱢᱟ ᱱᱚᱜᱼᱚᱭ ᱵᱚ ᱮᱦᱚᱵ ᱟᱠᱟᱫ᱾ ᱡᱟᱦᱟᱸ ᱢᱤᱫᱴᱟᱝ ᱟᱹᱰᱤ ᱨᱟᱹᱥᱠᱟᱹ ᱵᱩᱡᱷᱟᱹᱜ ᱠᱟᱱᱟ᱾ ᱛᱚ ᱟᱵᱚ ᱡᱟᱱᱟᱢ ᱫᱤᱥᱚᱢ ᱠᱷᱚᱱ ᱡᱷᱟᱹᱞ ᱨᱮ ᱱᱚᱰᱮ ᱠᱳᱨᱟᱯᱩᱴ ᱨᱮ, ᱵᱟᱠᱷᱟᱱ ᱱᱚᱣᱟ ᱢᱟᱞᱠᱟᱱᱜᱤᱨᱤ, ᱵᱟᱠᱷᱟᱱ ᱨᱟᱭᱜᱚᱲᱟ ᱠᱚᱨᱮ ᱡᱟᱦᱟᱸ ᱜᱮ ᱢᱮᱱᱟᱜ ᱵᱚᱱᱟ ᱟᱵᱚ ᱠᱷᱮᱨᱣᱟᱲ ᱵᱚᱭᱦᱟ ᱠᱚ, ᱱᱚᱜᱼᱚ ᱱᱚᱝᱠᱟᱱᱟᱜ ᱡᱟᱦᱟᱸ ᱡᱮᱛᱮ ᱵᱮᱲᱮ ᱫᱩᱯᱲᱩᱵ ᱠᱚ ᱦᱩᱭᱩᱜ ᱠᱟᱱᱟ, ᱜᱮᱫᱟᱨᱤᱝ ᱠᱚ ᱦᱩᱭᱩᱜ ᱠᱟᱱᱟ, ᱛᱚ ᱡᱚᱛᱚ ᱦᱚᱲ ᱥᱟᱞᱟᱜ ᱩᱯᱨᱩᱢ ᱦᱩᱭᱩᱜ ᱠᱟᱱᱟ᱾ ᱚᱱᱟ ᱥᱟᱶᱛᱮ ᱟᱹᱞᱤᱧ ᱜᱟᱛᱮ ᱠᱟᱱᱟ ᱟᱵᱚ ᱱᱚᱣᱟ ᱵᱟᱝᱨᱤᱯᱩᱥᱤ ᱥᱩᱨ ᱨᱤᱱᱤᱡ ᱜᱮ᱾ ᱛᱚ ᱩᱱᱠᱤᱱᱟᱜ ᱧᱩᱛᱩᱢ ᱫᱚ ᱦᱩᱭᱩᱜ ᱠᱟᱱᱟ ᱠᱨᱩᱯᱟ ᱥᱤᱱᱫᱷᱩ ᱵᱮᱦᱮᱨᱟ᱾ ᱩᱱᱠᱤᱱ ᱦᱚᱧ ᱱᱮᱦᱚᱨᱮᱫ ᱠᱤᱱᱟ, ᱩᱱᱠᱤᱱ ᱦᱚᱸᱠᱤᱱ ᱟᱹᱠᱤᱱᱟᱜ ᱯᱚᱨᱤᱪᱚᱭ ᱠᱤᱱ ᱞᱟᱹᱭ ᱧᱚᱜᱟ᱾ ଧନ୍ୟବାଦ ସମସ୍ତଙ୍କୁ। ᱢᱟᱱ ᱢᱟᱹᱪᱤ ᱨᱮ ᱫᱩᱲᱩᱵ ᱟᱠᱟᱱ ᱡᱚᱛᱚ ᱠᱚᱜᱮ ᱥᱟᱹᱜᱩᱱ ᱡᱚᱦᱟᱨ᱾ ᱟᱹᱞᱤᱧ ᱦᱟᱸᱜ ᱵᱤᱨᱚᱦᱚᱫ ᱴᱩᱰᱩ, ᱱᱚᱰᱮ ᱱᱟᱜ ᱟᱹᱛᱩ ᱫᱚ ᱵᱟᱝᱨᱤᱯᱚᱥᱤ, ᱢᱚᱭᱩᱨᱵᱷᱚᱸᱡᱽ᱾ ᱟᱨ ᱱᱚᱰᱮ ᱫᱚ ᱠᱳᱨᱟᱯᱩᱴ ᱨᱮ ᱰᱮᱯᱩᱴᱤ ᱯᱷᱟᱭᱟᱨ ᱚᱯᱷᱤᱥᱟᱨ ᱨᱮ ᱠᱟᱹᱢᱤ ᱠᱟᱱᱟ᱾ ᱥᱤᱸᱜᱤ ᱥᱮᱱᱮᱞᱮᱫ ᱢᱮᱱᱛᱮ ᱩᱭᱤᱠᱞᱤ ᱢᱤᱫᱴᱟᱝ ᱣᱮᱵᱤᱱᱟᱨ ᱟᱥᱮᱠᱟ ᱞᱤᱧ ᱪᱟᱹᱞᱩᱭᱮᱫᱼᱟ, ᱡᱟᱦᱟᱸ ᱨᱮ ᱫᱟᱢᱚᱱᱡᱚᱲᱤ ᱠᱷᱚᱱ ᱪᱳᱭᱛᱚᱱ ᱵᱟᱹᱵᱩ ᱛᱟᱹᱠᱤᱱ ᱥᱮᱞᱮᱫ ᱢᱮᱱᱟᱜ ᱠᱤᱱᱟ᱾ ᱟᱨ ᱱᱚᱣᱟ ᱟᱲᱮ ᱯᱟᱥᱮ ᱨᱤᱱ ᱫᱚ ᱚᱠᱚᱭ ᱦᱚᱸ ᱜᱮ ᱯᱟᱞᱮ ᱥᱮᱞᱮᱫ ᱵᱟᱹᱱᱩᱜ ᱠᱚᱣᱟ᱾ ᱛᱚ ᱟᱥᱚᱜ ᱟᱹᱧ ᱥᱟᱱᱟᱢ ᱠᱚᱜᱮ ᱚᱱᱟᱨᱮ ᱥᱮᱞᱮᱫ ᱛᱟᱦᱮᱸ ᱞᱮᱱᱠᱷᱟᱱ ᱱᱤᱛᱚᱜ 48 ᱥᱟᱛᱟᱢ ᱥᱮᱱᱮᱞᱮᱫ ᱨᱮᱭᱟᱜ ᱠᱩᱨᱩᱢᱩᱴᱩᱭᱟᱞᱮ᱾ ᱱᱚᱣᱟ ᱫᱚ ᱟᱹᱞᱤᱧᱟᱜ ᱩᱯᱨᱩᱢ᱾ ᱱᱚᱣᱟ ᱫᱚᱥᱟᱨ ᱫᱚ ᱟᱹᱞᱤᱧ ᱦᱚᱸ ᱢᱤᱫᱴᱟᱝ ᱚᱱᱚᱞᱤᱭᱟᱹ᱾